ᱥᱮᱛᱟᱜ ᱨᱮᱜᱮ ᱫᱟᱠᱟᱧ ᱡᱚᱢᱟ᱾ ᱪᱮᱫ ᱩᱛᱩ ᱛᱟᱢ? ᱟᱢᱲᱟ ᱟᱨ ᱵᱷᱩᱸᱰᱤ᱾ ᱵᱟᱵᱟᱨᱮ᱾ ᱟᱢ ᱫᱚ ᱵᱟᱝ ᱛᱤᱱ ᱨᱮᱢ ᱫᱟᱹᱛᱟᱹᱱ ᱦᱩᱭᱩᱜ ᱛᱮ ᱫᱟᱠᱟᱢ ᱡᱚᱢᱟ? ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱱᱚᱜᱼᱚ ᱱᱚᱝᱠᱟ ᱱᱟᱦᱟᱜ ᱥᱮᱛᱟᱜ ᱥᱮᱛᱟᱜ ᱛᱮᱦᱮᱧ ᱫᱚ ᱵᱷᱞᱚᱜᱚᱨ ᱠᱚᱲᱟ ᱥᱟᱜᱚᱨ ᱥᱚᱨᱮᱱ ᱫᱟᱠᱟ ᱱᱟᱦᱟᱜ ᱡᱚᱢᱮᱜᱼᱟ᱾ ᱩᱱᱤ ᱫᱚ ᱫᱟᱹᱛᱟᱹᱱᱤᱜ ᱠᱟᱱ ᱜᱮᱭᱟ ᱛᱟᱞᱮ᱾ ᱛᱤᱨᱮ ᱪᱚ ᱱᱟᱦᱟᱜ ᱫᱟᱹᱛᱟᱹᱱ ᱦᱩᱭᱩᱜᱼᱟ, ᱛᱤᱱ ᱨᱮ ᱫᱟᱹᱛᱟᱹᱱ ᱦᱩᱭᱩᱜᱼᱟ? 10ᱴᱟ ᱩᱛᱟᱹᱨ ᱫᱟᱹᱛᱟᱹᱱ ᱦᱩᱭᱩᱜᱼᱟ᱾ 11ᱴᱟ ᱫᱷᱟᱹᱵᱤᱡ ᱮᱢ ᱫᱟᱹᱛᱟᱹᱱᱤᱜᱼᱟ᱾ ᱵᱟᱹᱭ ᱵᱟᱹᱭᱮᱢ ᱨᱚᱲ ᱠᱟᱱ ᱫᱚ ᱵᱟᱠᱚ ᱟᱸᱡᱚᱢᱮᱫ ᱛᱟᱢᱟ᱾ ᱱᱚᱜᱼᱚ ᱱᱚᱝᱠᱟ ᱱᱟᱦᱟᱜ ᱛᱮᱦᱮᱧ ᱫᱚ ᱯᱩᱨᱟᱹ ᱥᱮᱛᱟᱜ ᱥᱮᱛᱟᱜ ᱚᱱᱟ ᱰᱷᱟᱹᱨᱣᱟᱹᱜ ᱠᱚ ᱱᱟᱦᱟᱜ ᱢᱟᱜ ᱟᱹᱜᱩ ᱠᱟᱱᱟ᱾ ᱛᱚ ᱢᱮᱨᱚᱢ ᱠᱚ ᱱᱟᱦᱟᱜ ᱛᱮᱦᱮᱧ ᱫᱚ ᱱᱟᱦᱟᱜ ᱞᱮ ᱛᱚᱞ ᱟᱠᱚᱣᱟ ᱱᱟᱦᱟᱜ᱾ ᱛᱮᱦᱮᱧ ᱫᱚ ᱱᱟᱦᱟᱜ ᱜᱩᱯᱤ ᱦᱚᱸ ᱯᱟᱞᱮᱧ ᱤᱫᱤᱭᱮᱫ ᱠᱚᱣᱟ ᱪᱮ ᱱᱟᱦᱟᱜ ᱵᱟᱝᱟ, ᱵᱟᱹᱧ ᱞᱟᱹᱭ ᱫᱟᱲᱮᱭᱟᱜ ᱠᱟᱱᱟ᱾ ᱚᱱᱟ ᱫᱚ ᱱᱟᱦᱟᱜ ᱚᱠᱛᱚ ᱜᱮ ᱱᱟᱦᱟᱜ ᱞᱟᱹᱭᱟ ᱛᱟᱵᱚ᱾ ᱟᱨ ᱡᱩᱫᱤ ᱱᱟᱦᱟᱜ ᱤᱫᱤ ᱠᱚᱜᱮᱭᱟ, ᱮᱱᱠᱷᱟᱱ ᱱᱤᱦᱟᱹᱛ ᱤᱧ ᱵᱟᱲᱟᱭ ᱦᱚᱪᱚ ᱵᱚᱱᱟ᱾ ᱟᱨ ᱛᱮᱦᱮᱧ ᱫᱚ ᱱᱟᱦᱟᱜ ᱛᱚᱲᱟ ᱱᱟᱦᱟᱜ ᱞᱮ ᱛᱩᱫ ᱧᱚᱜᱟ ᱟᱨ ᱛᱚᱲᱟ ᱛᱩᱫ ᱠᱚ ᱱᱟᱦᱟᱜ ᱤᱧ ᱧᱮᱞ ᱧᱚᱜ ᱦᱚᱪᱚ ᱵᱚᱱᱟ, ᱡᱩᱫᱤᱧ ᱫᱟᱲᱮᱭᱟᱜ ᱠᱷᱟᱱ ᱱᱟᱦᱟᱜ᱾ ᱟᱨ ᱱᱚᱜᱼᱚ ᱱᱚᱝᱠᱟ ᱛᱟᱞᱮ ᱦᱚᱞᱟ ᱞᱮᱠᱟᱜᱮ ᱛᱮᱦᱮᱧ ᱦᱚᱸ ᱴᱤᱯᱤᱱ ᱠᱚᱠᱚ ᱜᱟᱥᱟᱣᱮᱫ ᱜᱮᱭᱟ ᱱᱟᱦᱟᱜ᱾ ᱟᱨ ᱛᱮᱦᱮᱧ ᱫᱚ ᱯᱩᱨᱟᱹ ᱟᱬᱜᱟᱛ ᱨᱮᱞᱮ ᱪᱟᱞᱟᱜᱼᱟ᱾ ᱱᱤᱛᱚᱜ ᱫᱚ ᱛᱟᱵᱚ ᱛᱚᱲᱟ ᱛᱩᱫ ᱱᱟᱦᱟᱜ ᱞᱤᱧ ᱦᱮᱡ ᱟᱠᱟᱱᱟ᱾ ᱱᱚᱜᱼᱚ ᱱᱚᱝᱠᱟ ᱵᱟᱱᱟ ᱦᱚᱲ ᱱᱟᱦᱟᱜ ᱞᱤᱧ ᱛᱩᱫᱮᱜᱼᱟ, ᱧᱮᱞᱮᱫ ᱞᱤᱧ ᱜᱮᱭᱟ ᱯᱮ ᱛᱟᱵᱚ᱾ ᱟᱨ ᱩᱱᱠᱩ ᱚᱱᱛᱮ ᱨᱮᱱ ᱯᱟᱹᱪᱷᱞᱟᱹ ᱥᱮᱫ ᱨᱮ ᱡᱟᱦᱟᱸ ᱠᱚ ᱧᱮᱞᱚᱜ ᱠᱟᱱᱟ ᱥᱟᱺᱜᱤᱧ ᱧᱚᱜ ᱨᱮ, ᱩᱱᱠᱩ ᱫᱚ ᱥᱮᱛᱟᱜ ᱢᱩᱞᱤᱭᱟᱹ ᱠᱟᱱᱟ ᱠᱚ ᱯᱟᱞᱮᱱᱚᱜ᱾ ᱱᱚᱜᱼᱚ ᱱᱚᱝᱠᱟ ᱟᱞᱮ ᱥᱮᱫ ᱫᱚ ᱯᱩᱨᱟᱹ ᱥᱮᱛᱟᱜ ᱠᱚᱨᱮ ᱠᱷᱚᱱᱟᱜ ᱠᱚ ᱠᱟᱹᱢᱤᱭᱟ᱾ ᱟᱫᱚ ᱚᱠᱟ ᱫᱤᱥᱚᱢ ᱛᱟᱵᱚ ᱚᱠᱟ ᱞᱮᱠᱟ ᱱᱟᱦᱟᱜ ᱯᱮ ᱠᱟᱹᱢᱤᱭᱟ, ᱱᱤᱦᱟᱹᱛᱤ ᱠᱚᱢᱮᱱᱴ ᱢᱟᱫᱽᱫᱷᱚᱢ ᱛᱮ ᱞᱟᱹᱭ ᱯᱮ᱾ ᱟᱨ ᱛᱮᱦᱮᱧ ᱦᱚᱸ ᱱᱚᱜᱼᱚ ᱱᱚᱝᱠᱟ ᱜᱮ ᱯᱩᱨᱟᱹ ᱵᱚᱨᱥᱚ ᱯᱩᱨᱟᱹ ᱠᱟᱛᱮ ᱩᱛᱟᱹᱨ ᱢᱤᱫ ᱴᱷᱮᱱ ᱛᱚᱲᱟ ᱜᱤᱰᱤ ᱨᱮᱱᱟᱜ ᱞᱤᱧ ᱧᱮᱞᱚᱜ ᱠᱟᱱᱟ᱾ ᱛᱤᱱᱟᱹᱜ ᱥᱮᱨᱢᱟ ᱢᱟᱲᱟᱝ ᱪᱚ, ᱛᱤᱱᱟᱹᱜ ᱥᱮᱨᱢᱟ ᱫᱚ ᱵᱟᱝᱟ, ᱫᱤᱱ ᱠᱟᱞᱚᱢ, ᱫᱤᱱ ᱠᱟᱞᱚᱢ ᱦᱚᱸ ᱛᱟᱵᱚ ᱱᱚᱜᱼᱚ ᱱᱚᱝᱠᱟ ᱛᱚᱲᱟ ᱜᱤᱰᱤ ᱨᱮ ᱜᱮᱯᱮ ᱧᱮᱞᱮᱫ ᱞᱤᱧᱟ ᱛᱟᱦᱮᱸᱫ ᱢᱤᱫ ᱴᱷᱮᱱ᱾ ᱱᱚᱜᱼᱚ ᱱᱚᱝᱠᱟ ᱛᱚᱲᱟ ᱜᱤᱰᱤ ᱨᱮ ᱢᱤᱫ ᱴᱷᱮᱱ ᱫᱩᱲᱩᱵ ᱠᱟᱛᱮ ᱜᱮ ᱛᱚᱲᱟ ᱠᱚᱢᱟ ᱠᱚ ᱛᱩᱫᱟ᱾ ᱟᱫᱚ ᱱᱤᱭᱟᱹ 2023 ᱨᱮᱦᱚᱸ ᱱᱟᱦᱟᱜ ᱱᱚᱝᱠᱟ ᱛᱚᱲᱟ ᱜᱤᱰᱤ ᱨᱮᱜᱮ ᱱᱟᱦᱟᱜ ᱢᱤᱫ ᱴᱷᱮᱱ ᱱᱟᱦᱟᱜ ᱞᱤᱧ ᱦᱮᱡ ᱧᱟᱯᱟᱢ ᱟᱠᱟᱱ ᱛᱮ ᱱᱟᱦᱟᱜ ᱞᱤᱧ ᱛᱩᱫᱮᱜᱼᱟ ᱱᱚᱜᱼᱚ ᱱᱚᱝᱠᱟ᱾ ᱟᱡ ᱫᱚ ᱛᱟᱹᱞᱤᱧ ᱠᱷᱩᱵ ᱞᱚᱜᱚᱱ ᱞᱚᱜᱚᱱᱮ ᱛᱩᱫᱮᱜᱼᱟ, ᱠᱷᱩᱵ ᱞᱚᱜᱚᱱ ᱞᱚᱜᱚᱱᱮ ᱛᱩᱫᱮᱜᱼᱟ ᱛᱟᱹᱞᱤᱧ᱾ ᱟᱨ ᱟᱯᱱᱟᱨ ᱫᱚ ᱠᱚᱲᱟ ᱦᱚᱯᱚᱱ ᱦᱟᱸᱜ ᱟᱨ ᱛᱤᱱᱟᱹᱜ ᱞᱚᱜᱚᱱ ᱞᱚᱜᱚᱱᱮᱢ ᱛᱩᱫᱮᱜᱼᱟ? ᱤᱧ ᱪᱮᱫ ᱞᱮᱠᱟᱧ ᱛᱩᱫᱮᱜᱼᱟ? ᱱᱚᱜᱼᱚ ᱱᱚᱝᱠᱟᱧ ᱛᱩᱫ ᱵᱟᱲᱟᱭᱟ, ᱢᱤᱫᱴᱟᱝ ᱢᱤᱫᱴᱟᱝ ᱨᱟᱪᱟᱜ ᱵᱟᱲᱟᱜᱼᱟ ᱜᱷᱟᱥ ᱥᱟᱞᱟ ᱞᱮᱠᱟ᱾ ᱱᱚᱜᱼᱚ ᱱᱚᱝᱠᱟ ᱱᱚᱣᱟ ᱫᱚ ᱱᱟᱦᱟᱜ ᱠᱚ ᱨᱚᱦᱚᱭ ᱵᱟᱲᱟ ᱜᱚᱫ ᱟᱠᱟᱫᱼᱟ ᱱᱚᱣᱟ ᱫᱚ᱾ ᱟᱨ ᱱᱚᱜᱼᱚᱭ ᱱᱤᱛᱚᱜ ᱱᱟᱦᱟᱜ ᱡᱟᱦᱟᱸ ᱱᱚᱣᱟ ᱛᱚᱲᱟ ᱱᱟᱦᱟᱜ ᱞᱤᱧ ᱛᱩᱫᱮᱜᱼᱟ, ᱱᱚᱣᱟ ᱱᱚᱣᱟ ᱛᱚᱲᱟ ᱫᱚ ᱱᱟᱦᱟᱜ ᱟᱞᱮᱭᱟᱜ ᱛᱚᱲᱟ ᱫᱚ ᱱᱟᱦᱟᱜ ᱵᱟᱝ ᱠᱟᱱᱟ, ᱱᱚᱣᱟ ᱫᱚ ᱮᱴᱟᱜ ᱦᱚᱲᱟᱜ ᱛᱚᱲᱟ ᱠᱟᱱᱟ᱾ ᱟᱨ ᱱᱮᱥᱚᱜ ᱟᱞᱮᱭᱟᱜ ᱢᱟ ᱛᱚᱲᱟ ᱛᱟᱵᱚ ᱪᱟᱰᱨᱟ ᱪᱟᱰᱨᱟᱭᱮᱱᱟ ᱪᱮ, ᱮᱱᱠᱷᱟᱱ ᱫᱚ ᱵᱮᱥ ᱴᱷᱤᱠ ᱦᱚᱸ ᱵᱟᱭ ᱚᱢᱚᱱ ᱞᱮᱱᱟ᱾ ᱟᱫᱚ ᱚᱱᱠᱟ ᱦᱚᱲᱟᱜ ᱛᱚᱲᱟ ᱠᱚᱜᱮᱞᱤᱧ ᱧᱟᱢ ᱥᱟᱢᱴᱟᱣ ᱵᱟᱲᱟ ᱠᱟᱛᱮ ᱵᱟᱹᱫᱽ ᱠᱚᱞᱤᱧ ᱨᱚᱦᱚᱭ ᱯᱮᱨᱮᱡᱟ᱾ ᱟᱨ ᱴᱷᱤᱠ ᱜᱮᱭᱟ ᱛᱟᱵᱚ, ᱱᱤᱛᱚᱜ ᱫᱚ ᱚᱱᱟ ᱛᱚᱲᱟ ᱠᱚᱞᱤᱧ ᱛᱩᱫ ᱦᱩᱭ ᱞᱮᱜᱮ᱾ ᱛᱚᱲᱟ ᱠᱚ ᱦᱟᱸᱜ ᱞᱤᱧ ᱛᱩᱫ ᱦᱩᱭ ᱞᱮᱠᱷᱟᱱ ᱫᱚ ᱟᱨ ᱵᱟᱫ ᱵᱟᱹᱠᱤ ᱱᱟᱦᱟᱜ ᱵᱚ ᱠᱟᱛᱷᱟᱜᱼᱟ᱾ ᱧᱮᱞ ᱦᱚᱪᱚ ᱯᱮᱭᱟᱞᱤᱧ ᱪᱮᱫ ᱠᱚ ᱱᱟᱦᱟᱜ ᱞᱤᱧ ᱧᱮᱞ ᱞᱟᱹᱜᱤᱫ ᱱᱟᱦᱟᱜ ᱞᱤᱧ ᱧᱮᱞ ᱦᱚᱪᱚ ᱯᱮᱭᱟ᱾ ᱤᱧ ᱫᱚ ᱛᱟᱵᱚ ᱛᱚᱲᱟ ᱛᱩᱫ ᱫᱚᱧ ᱵᱷᱟᱜᱟᱣᱮᱱᱟ ᱱᱤᱛᱚᱜ ᱫᱚ᱾ ᱟᱨ ᱱᱤᱛᱚᱜ ᱫᱚ ᱚᱲᱟᱜ ᱤᱧ ᱪᱟᱞᱟᱜ ᱛᱮ ᱩᱱᱤ ᱵᱟᱹᱵᱩ ᱠᱚᱲᱟ ᱥᱠᱩᱞ ᱥᱮᱫ ᱤᱧ ᱤᱫᱤᱧᱟ ᱚᱴᱳ ᱛᱮ᱾ ᱟᱡ ᱫᱚ ᱱᱚᱛᱮ ᱨᱮ ᱛᱚᱲᱟ ᱛᱟᱹᱞᱤᱧᱮ ᱛᱩᱛᱩᱫ ᱠᱟᱱ ᱜᱮᱭᱟ, ᱱᱚᱛᱮ ᱨᱤᱧ ᱵᱟᱹᱜᱤ ᱦᱚᱴᱚ ᱟᱭ ᱠᱟᱱᱟ᱾ ᱚᱱᱟ ᱛᱚᱲᱟ ᱠᱚ ᱱᱟᱦᱟᱜ ᱫᱤᱯᱤᱞ ᱠᱟᱛᱮ ᱥᱤᱫᱷᱟᱹ ᱵᱟᱹᱫᱽ ᱱᱟᱦᱟᱜ ᱮ ᱪᱟᱞᱟᱜᱼᱟ ᱟᱨ ᱨᱚᱦᱚᱭ ᱵᱟᱲᱟ ᱠᱟᱛᱮ ᱱᱟᱦᱟᱜ ᱮ ᱨᱩᱣᱟᱹᱲᱟ᱾ ᱤᱧ ᱫᱚ ᱟᱨᱦᱚᱸ ᱮᱴᱟᱜᱟᱜ ᱤᱧ ᱠᱟᱹᱢᱤᱭᱟ ᱛᱟᱵᱚ᱾ ᱱᱤᱛᱚᱜ ᱫᱚ ᱱᱟᱦᱟᱜ ᱛᱟᱵᱚ ᱱᱚᱜᱼᱚ ᱱᱚᱝᱠᱟ ᱥᱠᱩᱞ ᱫᱚ ᱱᱟᱦᱟᱜ ᱤᱧ ᱤᱫᱤ ᱦᱚᱴᱚ ᱠᱟᱫᱮᱭᱟ ᱩᱱᱤ ᱵᱟᱹᱵᱩ ᱠᱚᱲᱟ ᱫᱚ᱾ ᱟᱫᱚ ᱱᱤᱛᱚᱜ ᱫᱚ ᱱᱟᱦᱟᱜ ᱞᱤᱧ ᱨᱩᱣᱟᱹᱲ ᱠᱟᱱᱟ᱾ ᱱᱤᱛᱚᱜ ᱫᱚ ᱱᱟᱦᱟᱜ ᱥᱤᱫᱷᱟᱹ ᱚᱲᱟᱜ ᱨᱮ ᱩᱛᱟᱹᱨ ᱱᱟᱦᱟᱜ ᱵᱚ ᱧᱟᱯᱟᱢᱟ᱾ ᱥᱠᱩᱞ ᱥᱮᱫ ᱠᱷᱚᱱᱟᱜ ᱫᱚ ᱱᱟᱦᱟᱜ ᱞᱤᱧ ᱨᱩᱣᱟᱹᱲᱮᱱᱟ᱾ ᱱᱚᱛᱮ ᱨᱮ ᱵᱤᱴᱤ ᱱᱟᱦᱟᱜ ᱮ ᱛᱤᱸᱜᱩ ᱵᱟᱲᱟᱭ ᱠᱟᱱ ᱛᱟᱹᱞᱤᱧᱟ, ᱪᱟᱛᱚᱢ ᱠᱚᱭ ᱥᱟᱵ ᱟᱠᱟᱫ ᱵᱟᱝ᱾ ᱦᱮᱸ, ᱥᱠᱩᱞ ᱥᱮᱫ ᱠᱷᱚᱱᱟᱜ ᱫᱚ ᱱᱟᱦᱟᱜ ᱞᱤᱧ ᱨᱩᱣᱟᱹᱲᱮᱱᱟ᱾ ᱟᱫᱚ ᱫᱟᱠᱟ ᱠᱚ ᱡᱚᱢ ᱵᱟᱲᱟ ᱠᱟᱛᱮ, ᱟᱫᱚ ᱱᱤᱛᱚᱜ ᱫᱚ ᱱᱩᱠᱩ ᱢᱮᱨᱚᱢ ᱠᱚ ᱰᱷᱟᱹᱨᱣᱟᱹᱜ ᱠᱚ ᱱᱟᱦᱟᱜ ᱞᱤᱧ ᱟᱠᱟ ᱟᱠᱟᱫ ᱠᱚᱣᱟ᱾ ᱱᱚᱜᱼᱚ ᱱᱚᱝᱠᱟ ᱟᱠᱟ ᱟᱠᱟᱫ ᱠᱚᱣᱟᱞᱮ, ᱟᱨ ᱡᱚᱢ ᱦᱚᱸ ᱵᱟᱠᱚ ᱡᱚᱢ ᱠᱟᱱᱟ᱾ ᱛᱮᱦᱮᱧ ᱫᱚ ᱨᱟᱲᱟ ᱦᱚᱸ ᱵᱟᱞᱮ ᱨᱟᱲᱟ ᱠᱚᱣᱟ᱾ ᱦᱚᱞᱟ ᱛᱟᱵᱚᱧ ᱨᱟᱲᱟ ᱞᱮᱫ ᱠᱚᱣᱟ, ᱱᱚᱝᱠᱟ ᱠᱚ ᱫᱟᱹᱲ ᱦᱚᱪᱚ ᱠᱤᱫᱤᱧᱟ, ᱮᱠᱫᱚᱢ ᱟᱹᱰᱤ ᱠᱚᱲᱟ ᱠᱚ ᱫᱟᱹᱲ ᱦᱚᱪᱚ ᱠᱤᱫᱤᱧᱟ᱾ ᱟᱫᱚᱧ ᱢᱮᱱᱟ, ᱛᱮᱦᱮᱧ ᱫᱚ ᱱᱚᱝᱠᱟ ᱜᱮ ᱰᱷᱟᱹᱨᱣᱟᱹᱜ ᱤᱧ ᱟᱠᱟ ᱟᱠᱟᱣᱟ ᱟᱨ ᱨᱟᱲᱟ ᱠᱚᱫᱚ ᱵᱟᱹᱧ ᱨᱟᱲᱟ ᱵᱟᱲᱟ ᱠᱚᱣᱟ᱾ ᱟᱫᱚ ᱱᱤᱛᱚᱜ ᱫᱚ ᱱᱟᱦᱟᱜ ᱵᱟᱹᱫᱽ ᱥᱮᱫ ᱱᱟᱦᱟᱜ ᱞᱤᱧ ᱪᱟᱞᱟᱜᱼᱟ᱾ ᱵᱟᱝ, ᱵᱟᱝ᱾ ᱵᱟᱹᱫᱽ ᱥᱮᱫ ᱞᱟᱝ ᱪᱟᱞᱟᱜᱼᱟ ᱥᱮ? ᱚᱸᱰᱮ ᱟᱭᱳ ᱢᱮᱱᱟᱭᱟ, ᱨᱚᱦᱚᱭᱟᱭ ᱦᱟᱸᱜ᱾ ᱚ ᱦᱚᱸ᱾ ᱛᱚᱲᱟ ᱠᱚ ᱮᱢᱟᱭᱟ᱾ ᱦᱮᱸ, ᱱᱤᱛᱚᱜ ᱫᱚ ᱱᱟᱦᱟᱜ ᱵᱟᱹᱫᱽ ᱥᱮᱫ ᱱᱟᱦᱟᱜ ᱞᱤᱧ ᱪᱟᱞᱟᱜᱼᱟ᱾ ᱟᱨ ᱪᱮᱫ ᱠᱚ ᱦᱟᱸᱜ ᱞᱤᱧ ᱠᱟᱹᱢᱤᱭᱮᱫᱼᱟ ᱪᱮ ᱵᱟᱹᱞᱤᱧ ᱠᱟᱹᱢᱤᱭᱮᱫᱼᱟ, ᱴᱷᱤᱠ ᱚᱸᱰᱮ ᱩᱛᱟᱹᱨ ᱜᱮ ᱱᱟᱦᱟᱜ ᱵᱚᱱ ᱧᱟᱯᱟᱢᱟ ᱟᱨ ᱱᱟᱦᱟᱜ ᱵᱚᱱ ᱧᱮᱞᱟ᱾ ᱱᱚᱜᱼᱚ ᱱᱚᱝᱠᱟᱱᱟᱜ ᱛᱟᱵᱚ ᱟᱫᱚ ᱵᱟᱹᱫᱽ ᱥᱮᱫ ᱱᱟᱦᱟᱜ ᱤᱧ ᱦᱮᱡ ᱟᱠᱟᱱᱟ᱾ ᱱᱚᱜᱼᱚ ᱱᱚᱣᱟ ᱫᱚ ᱯᱩᱭᱞᱩ ᱨᱚᱦᱚᱭᱟᱜ ᱠᱟᱱᱟ᱾ ᱱᱚᱜᱼᱚ ᱱᱚᱝᱠᱟ ᱚᱠᱟ ᱠᱚᱨᱮ ᱪᱚ ᱯᱩᱨᱟᱹ ᱯᱚᱥᱟᱜ ᱩᱛᱟᱹᱨ ᱟᱠᱟᱱᱟ ᱵᱟᱹᱫᱽ ᱠᱚ, ᱮᱠᱫᱚᱢ ᱟᱸᱡᱮᱫ ᱪᱟᱵᱟᱭᱮᱱᱟ᱾ ᱟᱨ ᱛᱟᱵᱚ ᱛᱮᱦᱮᱧ ᱫᱚ ᱯᱩᱨᱟᱹ ᱛᱚᱲᱟ ᱜᱟᱹᱰᱤ ᱱᱟᱦᱟᱜ ᱞᱮ ᱨᱚᱦᱚᱭ ᱠᱮᱜᱼᱟ᱾ ᱟᱨ ᱚᱱᱠᱟ ᱫᱚ ᱟᱨ ᱢᱤᱫᱴᱟᱝ ᱱᱟᱦᱟᱜ ᱵᱟᱹᱫᱽ ᱢᱮᱱᱟᱜᱼᱟ, ᱟᱫᱚ ᱚᱱᱟ ᱛᱤᱥᱚᱜ ᱱᱟᱦᱟᱜ ᱞᱮ ᱨᱚᱦᱚᱭᱮᱜᱼᱟ ᱪᱮ ᱵᱟᱝᱟ, ᱛᱚ ᱚᱱᱟ ᱫᱚ ᱱᱟᱦᱟᱜ ᱚᱱᱠᱟ ᱠᱚᱱᱯᱷᱟᱨᱢ ᱵᱟᱝ ᱢᱮᱱᱚᱜᱚᱜ ᱠᱟᱱᱟ᱾ ᱟᱫᱚ ᱱᱚᱜᱼᱚ ᱱᱚᱝᱠᱟ ᱵᱟᱹᱫᱽ ᱠᱚᱢᱟ ᱱᱟᱦᱟᱜ ᱤᱧ ᱦᱮᱡ ᱮᱱ ᱜᱮᱭᱟ, ᱛᱟᱵᱚ ᱵᱟᱹᱫᱽ ᱠᱚᱦᱚᱸ ᱱᱟᱦᱟᱜ ᱤᱧ ᱧᱮᱞ ᱵᱟᱲᱟ ᱧᱚᱜ ᱦᱚᱪᱚ ᱠᱮᱫ ᱯᱮᱜᱮᱭᱟ ᱱᱟᱦᱟᱜ, ᱛᱮᱦᱮᱧ ᱪᱮᱫ ᱠᱚ ᱱᱟᱦᱟᱜ ᱤᱧ ᱪᱤᱠᱟᱹ ᱠᱮᱜᱼᱟ ᱢᱮᱱᱛᱮᱱᱚᱜ᱾ ᱟᱫᱚ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱦᱚᱯᱚᱱ ᱫᱷᱟᱨᱟ ᱜᱮ ᱱᱟᱦᱟᱜ ᱛᱟᱦᱮᱸ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱜᱼᱚ ᱱᱚᱝᱠᱟ ᱵᱟᱹᱫᱽ ᱛᱟᱞᱟ ᱨᱮᱜᱮ ᱱᱟᱦᱟᱜ ᱤᱧ ᱢᱩᱪᱟᱹᱫᱮᱜᱼᱟ ᱛᱟᱵᱚ᱾ ᱟᱨ ᱫᱚᱥᱟᱨ ᱵᱷᱤᱰᱤᱭᱳ ᱨᱮ ᱪᱮᱫ ᱞᱮᱠᱟᱱ ᱵᱷᱤᱰᱤᱭᱳ ᱱᱟᱦᱟᱜ ᱤᱧ ᱟᱹᱜᱩᱭᱮᱫᱼᱟ, ᱱᱤᱦᱟᱹᱛᱤ ᱪᱮᱱᱮᱞ ᱨᱮ ᱡᱚᱲᱟᱣ ᱵᱚ ᱛᱟᱦᱮᱱ ᱢᱟ ᱟᱨ ᱱᱟᱣᱟ ᱜᱮ ᱠᱷᱟᱱ ᱵᱚ ᱥᱟᱵᱥᱠᱨᱟᱭᱤᱵᱽ ᱧᱚᱜ ᱠᱟᱜ ᱢᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱤᱱᱟᱹᱜ ᱨᱮᱜᱮᱧ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾